ᱦᱮᱞᱳ ᱜᱟᱛᱮ ᱠᱚ, ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱫᱚ ᱥᱟᱹᱨᱩ ᱟᱲᱟᱜ ᱧᱮᱞᱛᱮ ᱢᱤᱫᱴᱟᱝ ᱠᱟᱛᱷᱟ ᱩᱭᱦᱟᱹᱨ ᱦᱮᱡ ᱮᱱᱟ, ᱩᱞ ᱟᱢᱵᱽᱲᱟ ᱴᱟᱲᱟᱜ ᱴᱟᱲᱟᱜ ᱞᱚᱯᱚ ᱥᱤᱵᱤᱞ ᱥᱟᱹᱨᱩ ᱟᱲᱟᱜ᱾ ᱟᱫᱚ ᱛᱮᱦᱮᱧ ᱫᱚ ᱱᱟᱦᱟᱜ ᱥᱟᱹᱨᱩ ᱟᱲᱟᱜ ᱥᱤᱫ ᱤᱧ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱥᱟᱹᱨᱩ ᱟᱲᱟᱜ ᱩᱛᱩ ᱦᱩᱭᱩᱜᱼᱟ᱾ ᱟᱨ ᱱᱚᱣᱟ ᱫᱚ ᱱᱟᱦᱟᱜ ᱱᱤᱭᱟᱹ ᱥᱮᱨᱢᱟ ᱨᱮᱱᱟᱝ ᱥᱟᱹᱨᱩ ᱟᱲᱟᱜ᱾ ᱦᱮᱞᱳ ᱜᱟᱛᱮ ᱠᱚ, ᱡᱚᱦᱟᱨ ᱜᱮ᱾ ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱱᱤᱭᱟᱹ ᱥᱮᱨᱢᱟ ᱨᱮᱱᱟᱜ ᱥᱟᱹᱨᱩ ᱟᱲᱟᱜ, ᱱᱟᱣᱟ ᱥᱟᱹᱨᱩ ᱟᱲᱟᱜ᱾ ᱟᱨ ᱡᱟᱹᱯᱩᱫ ᱫᱤᱱ ᱢᱟ ᱥᱮᱴᱮᱨᱮᱱᱟ, ᱚᱱᱟ ᱥᱟᱶᱛᱮ ᱥᱟᱹᱨᱩ ᱟᱲᱟᱜ ᱦᱚᱸ ᱯᱩᱨᱟᱹ ᱞᱮᱜᱮᱡ ᱞᱮᱜᱮᱡ ᱦᱟᱨᱟᱭᱮᱱᱟ᱾ ᱟᱨ ᱱᱚᱜᱼᱚᱭ ᱱᱟᱦᱟᱜ ᱯᱳᱭᱞᱳ ᱱᱤᱭᱟᱹ ᱫᱷᱟᱣ ᱞᱮ ᱡᱚᱢ ᱮᱦᱚᱵᱮᱜᱼᱟ᱾ ᱟᱨ ᱮᱱᱟᱝ ᱢᱟ ᱦᱚᱨᱚᱵᱚᱨᱚᱧ ᱜᱮᱫ ᱠᱮᱜᱼᱟ, ᱜᱮᱫ ᱵᱷᱤᱰᱤᱭᱳ ᱦᱚᱸ ᱵᱟᱹᱧ ᱥᱩᱴ ᱞᱮᱜᱼᱟ᱾ ᱦᱩᱰᱤᱧ ᱵᱟᱹᱵᱩ ᱥᱠᱩᱞ ᱠᱷᱚᱱ ᱟᱹᱜᱩ ᱵᱟᱠᱷᱨᱟᱧ ᱥᱮᱱᱚᱜ ᱠᱟᱱ ᱛᱟᱦᱮᱸᱫ, ᱟᱫᱚ ᱟᱲᱟᱜ ᱠᱚ ᱥᱤᱫ ᱫᱟᱨᱟ ᱠᱮᱜᱼᱟ, ᱮᱱᱠᱷᱟᱱ ᱴᱟᱭᱤᱢ ᱦᱩᱭᱩᱜ ᱠᱟᱱᱟ, ᱦᱚᱨᱚᱵᱚᱨᱚᱧ ᱥᱤᱫ ᱠᱮᱫ ᱛᱮ ᱟᱨᱤᱧ ᱫᱟᱹᱲ ᱠᱮᱜᱼᱟ ᱵᱟᱹᱵᱩ ᱟᱹᱜᱩ᱾ ᱟᱫᱚ ᱱᱚᱜᱼᱚᱭ ᱱᱟᱦᱟᱜ ᱥᱤᱫ ᱠᱟᱛᱮᱧ ᱟᱹᱜᱩ ᱟᱠᱟᱜᱼᱟ᱾ ᱟᱨ ᱱᱚᱣᱟ ᱥᱮᱨᱢᱟ ᱨᱮᱱᱟᱜ ᱱᱟᱣᱟ ᱟᱲᱟᱜ ᱛᱮᱦᱮᱧ ᱱᱟᱦᱟᱜ ᱡᱚᱢ ᱦᱩᱭᱩᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱱᱤᱭᱟᱹ ᱥᱮᱨᱢᱟ ᱨᱮᱱᱟᱜ ᱥᱟᱹᱨᱩ ᱟᱲᱟᱜ? ᱵᱩᱡᱷᱟᱹᱜ ᱠᱟᱱᱟ ᱥᱤᱵᱤᱞ ᱜᱮᱭᱟ, ᱟᱨ ᱱᱤᱭᱟᱹ ᱥᱟᱜ ᱫᱚ ᱟᱹᱰᱤ ᱞᱮᱜᱮᱡ ᱞᱮᱜᱮᱡ ᱜᱮ ᱟᱲᱟᱜ ᱟᱠᱟᱱᱟ᱾ ᱧᱮᱞ ᱫᱟᱲᱮᱭᱟᱜ ᱠᱟᱱᱟ ᱵᱚ, ᱯᱩᱨᱟᱹ ᱟᱹᱰᱤ ᱪᱮᱦᱨᱟ, ᱯᱩᱨᱟᱹ ᱰᱷᱟᱞᱟᱜ ᱰᱷᱟᱞᱟᱜ᱾ ᱟᱫᱚ ᱮᱱᱟᱝ ᱢᱟ ᱟᱹᱜᱩ ᱠᱟᱛᱮᱧ ᱫᱚᱦᱚ ᱠᱟᱫᱼᱟ, ᱟᱫᱚ ᱱᱚᱝᱠᱟ ᱱᱟᱥᱮᱱᱟᱜ ᱤᱭᱟᱹ ᱧᱚᱜ ᱮᱱᱟ, ᱜᱚᱥᱚ ᱢᱚᱥᱚ ᱧᱚᱜ ᱟᱠᱟᱱᱟ ᱱᱟᱦᱟᱜ᱾ ᱟᱫᱚ ᱱᱤᱛᱚᱜ ᱤᱧ ᱩᱛᱩᱭᱮᱫᱼᱟ᱾ ᱱᱚᱣᱟ ᱫᱚ ᱱᱟᱦᱟᱜ 10, ᱢᱟᱱᱮ 11 ᱵᱟᱡᱮᱧ ᱥᱤᱫ ᱟᱠᱟᱫᱼᱟ᱾ ᱱᱤᱛᱚᱜ ᱱᱟᱦᱟᱜ 12 ᱵᱟᱡᱮᱧ ᱩᱛᱩᱭᱮᱫᱼᱟ᱾ ᱟᱫᱚ ᱱᱚᱜᱼᱚ ᱱᱚᱝᱠᱟ ᱤᱭᱟᱹ ᱧᱚᱜ ᱮᱱᱟ ᱱᱟᱥᱮᱱᱟᱜ᱾ ᱟᱨ ᱪᱚᱞᱚ ᱛᱚᱵᱮ ᱜᱮᱫ ᱞᱮᱜᱤᱧ ᱱᱟᱦᱟᱜ, ᱟᱨ ᱪᱮᱫ ᱞᱮᱠᱟᱧ ᱩᱛᱩᱭᱮᱫᱼᱟ ᱟᱨ ᱱᱤᱭᱟᱹ ᱥᱮᱨᱢᱟ ᱨᱮ, ᱚᱱᱟ ᱯᱨᱚᱥᱮᱥ ᱵᱚ ᱧᱮᱞᱟ ᱡᱚᱛᱚ ᱦᱚᱲ ᱛᱮᱜᱮ᱾ ᱟᱫᱚ ᱜᱟᱛᱮ ᱠᱚ, ᱱᱚᱜᱼᱚᱭ ᱱᱚᱝᱠᱟ ᱱᱟᱜ ᱤᱧ ᱜᱮᱫ ᱟᱠᱟᱫᱼᱟ᱾ ᱟᱹᱰᱤ ᱥᱟᱞᱟ ᱥᱟᱞᱟ ᱛᱤᱧ ᱜᱮᱫ ᱠᱮᱜᱼᱟ᱾ ᱱᱚᱣᱟ ᱠᱚᱨᱮ ᱦᱚᱸ ᱥᱟᱹᱨᱩ ᱟᱲᱟᱜ ᱨᱮᱦᱚᱸ ᱛᱤᱡᱩ ᱠᱚ ᱛᱟᱦᱮᱱ ᱜᱮᱭᱟ, ᱟᱫᱚ ᱯᱟᱹᱪᱷᱞᱟᱹ ᱯᱟᱦᱴᱟ ᱨᱮ ᱠᱷᱟᱥ ᱠᱟᱛᱮ ᱠᱚ ᱛᱟᱦᱮᱱᱟ᱾ ᱚᱱᱟᱛᱮ ᱟᱹᱰᱤ ᱢᱤᱢᱤᱫᱴᱟᱝ ᱛᱮ ᱧᱮᱞ ᱧᱮᱞ ᱛᱤᱧ ᱥᱟᱞᱟ ᱠᱟᱛᱮᱧ ᱜᱮᱫ ᱠᱮᱜᱼᱟ᱾ ᱟᱫᱚ ᱱᱚᱜᱼᱚᱭ ᱱᱟᱦᱟᱜ ᱵᱷᱮᱜᱟᱨ ᱵᱷᱮᱜᱟᱨᱤᱧ ᱜᱮᱫ ᱟᱠᱟᱫᱼᱟ᱾ ᱱᱚᱣᱟ ᱰᱟᱹᱲᱠᱟᱹ ᱫᱚ ᱱᱚᱜᱼᱚ ᱱᱚᱣᱟ ᱨᱮ ᱱᱟᱦᱟᱜ ᱤᱧ ᱫᱚᱦᱚ ᱠᱟᱜᱼᱟ᱾ ᱱᱚᱣᱟ ᱢᱟᱲᱟᱝ ᱱᱟᱦᱟᱜ ᱤᱧ ᱤᱥᱤᱱᱟ, ᱛᱟᱨᱯᱚᱨᱮ ᱱᱚᱣᱟ ᱟᱲᱟᱜ ᱤᱧ ᱠᱷᱟᱸᱡᱚᱭᱟ ᱱᱟᱦᱟᱜ᱾ ᱱᱚᱣᱟ ᱪᱮᱫᱟᱜ ᱥᱮ ᱱᱚᱣᱟ ᱫᱚ ᱞᱚᱜᱚᱱ ᱤᱥᱤᱱᱚᱜᱼᱟ, ᱱᱚᱣᱟ ᱫᱚ ᱠᱮᱴᱮᱡ ᱧᱚᱜ ᱜᱮᱭᱟ, ᱮᱱᱠᱷᱟᱱ ᱠᱟᱹᱴᱤᱡ ᱴᱟᱭᱤᱢ ᱞᱟᱜᱟᱜᱼᱟ᱾ ᱚᱱᱟ ᱠᱷᱟᱹᱛᱤᱨ ᱱᱚᱣᱟ ᱱᱟᱦᱟᱜ ᱤᱥᱤᱱ ᱧᱚᱜ ᱦᱚᱪᱚᱭᱟᱹᱧ, ᱛᱟᱨᱯᱚᱨᱮ ᱱᱚᱣᱟ ᱟᱲᱟᱜ ᱱᱟᱦᱟᱜ ᱤᱧ ᱠᱷᱟᱸᱡᱚᱭᱟ᱾ ᱟᱫᱚ ᱪᱮᱫ ᱥᱟᱞᱟᱜ ᱱᱟᱦᱟᱜ ᱛᱮᱦᱮᱧ ᱫᱚᱧ ᱩᱛᱩᱭᱮᱫᱼᱟ᱾ ᱟᱨ ᱱᱚᱛᱮ ᱨᱮᱫᱚ ᱚᱱᱟᱜᱮ ᱧᱟᱢᱚᱜᱼᱟ, ᱮᱴᱟᱜᱟᱜ ᱠᱚᱫᱚ ᱟᱹᱰᱤ ᱠᱚᱢ ᱜᱮ ᱧᱟᱢᱚᱜᱼᱟ᱾ ᱫᱤᱥᱚᱢ ᱨᱮᱢᱟ ᱟᱹᱰᱤ ᱪᱮᱦᱨᱟ ᱱᱤᱛᱚᱜ ᱟᱥᱟᱲ ᱫᱤᱱ ᱫᱚ ᱟᱢᱵᱟᱲᱟ ᱴᱷᱟᱹᱵᱩ ᱟᱨ ᱥᱟᱹᱨᱩ ᱟᱲᱟᱜ ᱟᱹᱰᱤ ᱵᱮᱥ ᱯᱩᱨᱟᱹ ᱵᱩᱡᱷᱟᱹᱜᱼᱟ᱾ ᱟᱨ ᱱᱚᱰᱮ ᱫᱚ ᱱᱟᱦᱟᱜ ᱟᱞᱮ ᱥᱮᱫ ᱨᱮᱫᱚ ᱚᱱᱟ ᱢᱟ ᱢᱩᱥᱠᱤᱞ ᱜᱮᱭᱟ᱾ ᱟᱫᱚ ᱡᱟᱦᱟᱱᱟᱜ ᱛᱮᱜᱮ, ᱡᱟᱦᱟᱸ ᱥᱟᱞᱟᱜ ᱜᱤᱧ ᱩᱛᱩᱭᱟ, ᱚᱱᱟᱜᱮ ᱱᱟᱦᱟᱜ ᱤᱧ, ᱚᱱᱟ ᱥᱟᱞᱟᱜ ᱤᱧ ᱢᱮᱥᱟᱭᱟ ᱱᱟᱦᱟᱜ ᱛᱮᱦᱮᱧ ᱦᱚᱸ᱾ ᱟᱫᱚ ᱪᱚᱞᱚ, ᱟᱨ ᱱᱤᱭᱟᱹ ᱫᱷᱟᱣ ᱫᱚ ᱵᱷᱮᱜᱟᱨ ᱫᱷᱟᱨᱟᱧ ᱩᱛᱩᱭᱮᱫᱼᱟ ᱥᱮ ᱚᱱᱠᱟ ᱜᱤᱧ ᱩᱛᱩᱭᱮᱫᱼᱟ, ᱧᱮᱞ ᱥᱟᱸᱜᱮᱭᱟ ᱵᱚ, ᱪᱚᱞᱚ᱾ ᱟᱫᱚ ᱜᱟᱛᱮ ᱠᱚ, ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱪᱮᱫ ᱠᱟᱱᱟ ᱱᱟᱦᱟᱜ, ᱴᱷᱤᱠᱟᱹᱜ ᱠᱟᱱ ᱜᱮᱭᱟ᱾ ᱱᱚᱣᱟ ᱫᱚ ᱱᱟᱦᱟᱜ ᱡᱚᱡᱚ ᱯᱚᱠᱮᱴ ᱠᱟᱱᱟ᱾ ᱟᱨ ᱱᱚᱜᱼᱚ ᱱᱚᱝᱠᱟ ᱯᱚᱠᱮᱴ ᱵᱟᱞᱟ ᱞᱮ ᱟᱹᱜᱩ ᱟᱠᱟᱫᱼᱟ᱾ ᱠᱷᱩᱞᱟᱹ ᱵᱟᱞᱟ ᱦᱚᱸ ᱧᱟᱢᱚᱜ ᱠᱟᱱᱟ, ᱤᱠᱷᱟᱹᱱ ᱟᱞᱮ ᱫᱚ ᱱᱟᱦᱟᱜ ᱯᱚᱠᱮᱴ ᱵᱟᱞᱟ ᱞᱮ ᱟᱹᱜᱩ ᱜᱚᱫ ᱟᱠᱟᱫᱼᱟ᱾ ᱟᱫᱚ ᱱᱚᱣᱟ ᱱᱟᱦᱟᱜ ᱱᱤᱛᱚᱜ ᱢᱟ ᱱᱟᱦᱟᱜ ᱤᱧ ᱞᱚᱞᱚ ᱫᱟᱜ ᱨᱮ ᱱᱟᱦᱟᱜ ᱤᱧ ᱪᱟᱹᱰᱩ ᱧᱚᱜᱟ, ᱞᱩᱴᱷᱩᱨ ᱦᱚᱪᱚᱭᱟᱹᱧ, ᱛᱟᱨᱯᱚᱨᱮ ᱚᱱᱟ ᱯᱩᱨᱟᱹ ᱥᱤᱯᱤ ᱜᱮᱡᱮᱨ ᱠᱟᱛᱮ ᱚᱱᱟ ᱨᱟᱥᱮ ᱱᱟᱦᱟᱜ ᱤᱧ ᱢᱮᱥᱟᱭᱟ᱾ ᱚᱱᱟ ᱜᱚᱴᱟ ᱜᱚᱴᱟ ᱦᱟᱜ ᱫᱚ ᱱᱟᱦᱟᱜ ᱤᱧ ᱵᱟᱹᱧ ᱢᱮᱥᱟᱭᱟ᱾ ᱟᱨ ᱱᱚᱜᱼᱚᱭ ᱱᱤᱱᱟᱹᱜ ᱱᱟᱦᱟᱜ ᱛᱤᱧ, ᱱᱤᱱᱟᱹᱜ ᱜᱮ ᱱᱟᱦᱟᱜ ᱥᱟᱹᱨᱩ ᱟᱲᱟᱜ ᱨᱮᱫᱚ ᱟᱹᱰᱤ ᱰᱷᱮᱨ ᱢᱚᱥᱞᱟ ᱯᱚᱥᱞᱟ ᱫᱚ ᱱᱟᱦᱟᱜ ᱵᱟᱭ ᱫᱚᱨᱠᱟᱨᱚᱜᱼᱟ᱾ ᱟᱨ ᱱᱤᱱᱟᱹᱜ ᱢᱟᱹᱨᱤᱪ, ᱱᱚᱣᱟ ᱫᱚ ᱱᱟᱦᱟᱜ ᱯᱮᱭᱟ ᱢᱟᱹᱨᱤᱪ ᱤᱧ ᱜᱮᱫ ᱟᱠᱟᱫᱼᱟ ᱱᱚᱜᱼᱚ ᱱᱚᱝᱠᱟ᱾ ᱟᱨ ᱟᱫᱚ ᱱᱟᱦᱟᱜ ᱢᱤᱫᱴᱟᱝ ᱯᱮᱸᱭᱟᱡᱽ ᱠᱟᱱᱟ, ᱟᱫᱚ ᱠᱚᱢ ᱫᱷᱟᱨᱟ ᱜᱮᱭᱟ ᱥᱮ ᱱᱚᱜᱼᱚᱭ ᱛᱚᱨᱟ, ᱮᱱᱠᱷᱟᱱ ᱤᱱᱟᱹ ᱦᱤᱥᱟᱹᱵ ᱱᱟᱦᱟᱜ ᱤᱧ ᱯᱮᱸᱭᱟᱡᱽ ᱤᱧ ᱤᱭᱟᱹ ᱟᱠᱟᱫᱼᱟ, ᱜᱮᱫ ᱟᱠᱟᱫ ᱟᱹᱧ᱾ ᱟᱫᱚ ᱫᱤᱥᱚᱢ ᱨᱮᱫᱚ ᱮᱴᱟᱜ ᱥᱤᱵᱤᱞ, ᱚᱸᱰᱮ ᱫᱚ ᱛᱤᱠᱤ ᱵᱟᱞᱟ ᱦᱚᱸ ᱟᱹᱰᱤ ᱪᱮᱦᱨᱟ ᱥᱤᱵᱤᱞᱟ᱾ ᱟᱫᱚ ᱱᱚᱰᱮ ᱫᱚ ᱱᱟᱦᱟᱜ ᱱᱟᱥᱮᱱᱟᱜ ᱦᱟᱞᱠᱟ ᱫᱷᱟᱨᱟᱧ ᱵᱷᱟᱡᱟ ᱧᱚᱜᱮᱜᱼᱟ ᱛᱟᱵᱚᱱ ᱦᱟᱸᱜ᱾ ᱟᱨ ᱱᱮᱜᱼᱮ ᱱᱤᱱᱟᱹᱜ ᱢᱟᱨᱟᱝ ᱪᱮᱞᱟᱝ ᱨᱮᱜᱮ ᱱᱟᱦᱟᱜ ᱦᱩᱭ ᱜᱚᱫᱚᱜ ᱛᱟᱵᱚᱱᱟ᱾ ᱪᱚᱞᱚ ᱛᱚᱵᱮ ᱥᱩᱱᱩᱢ ᱠᱚᱵᱚ ᱫᱩᱞ ᱵᱟᱲᱟ ᱜᱚᱫ ᱞᱮᱜᱮ ᱟᱨ ᱤᱥᱤᱱ ᱵᱚ ᱮᱛᱚᱦᱚᱵ ᱞᱮᱜᱮ᱾ ᱪᱚᱞᱚ ᱥᱴᱟᱨᱴ ᱮᱱᱟ ᱱᱟᱦᱟᱜ᱾ ᱛᱟᱨᱟ ᱪᱟᱯᱲᱟ ᱜᱮᱭᱟ ᱱᱟᱦᱟᱜ, ᱱᱚᱣᱟ ᱫᱚ ᱵᱟᱭ ᱴᱷᱤᱠᱟᱹᱜ ᱴᱷᱤᱠᱟᱹ ᱦᱚᱸ, ᱪᱟᱯᱲᱟ ᱫᱷᱟᱨᱟ ᱜᱮᱭᱟ ᱪᱮᱞᱟᱝ ᱛᱤᱧ᱾ ᱟᱨ ᱱᱚᱰᱮ ᱱᱟᱦᱟᱜ ᱫᱟᱜ ᱤᱧ ᱞᱚᱞᱚ ᱟᱠᱟᱜᱼᱟ᱾ ᱞᱚᱞᱚ ᱞᱮᱱᱠᱷᱟᱱ ᱱᱟᱦᱟᱜ ᱡᱚᱡᱚ ᱱᱟᱦᱟᱜ ᱢᱤᱫ ᱪᱩᱯᱩᱫ ᱜᱟᱱᱤᱧ ᱠᱷᱟᱸᱡᱚᱣᱟᱜᱼᱟ ᱱᱟᱦᱟᱜ᱾ ᱟᱫᱚ ᱤᱧ ᱫᱚ ᱡᱚᱡᱚ ᱧᱚᱜ ᱤᱧ ᱠᱩᱥᱤᱭᱟᱜᱼᱟ᱾ ᱟᱫᱚ ᱟᱯᱱᱟ ᱟᱯᱱᱟ ᱦᱤᱥᱟᱹᱵ ᱱᱟᱦᱟᱜ, ᱚᱠᱚᱭ ᱠᱚᱢ ᱠᱷᱚᱴᱟ ᱵᱚ ᱠᱩᱥᱤᱭᱟᱜ ᱠᱟᱱᱟ, ᱚᱠᱚᱭ ᱫᱚ ᱰᱷᱮᱨ, ᱚᱱᱟ ᱦᱤᱥᱟᱹᱵ ᱱᱟᱦᱟᱜ ᱵᱚ ᱡᱚᱡᱚᱣᱟᱜᱼᱟ᱾ ᱟᱨ ᱡᱟᱦᱟᱸ ᱞᱮᱠᱟ ᱩᱛᱩ ᱵᱚ ᱤᱥᱤᱱᱟ, ᱚᱱᱠᱟ ᱫᱷᱟᱨᱟ ᱜᱮ ᱱᱟᱦᱟᱜ, ᱟᱹᱰᱤ ᱟᱭᱴᱮᱢ ᱠᱚᱫᱚ ᱵᱟᱝᱟ᱾ ᱱᱚᱣᱟ ᱱᱟᱦᱟᱜ ᱠᱚᱢ ᱫᱷᱟᱨᱟ ᱤᱭᱟᱹ, ᱛᱩᱲᱤ, ᱟᱨ ᱱᱚᱣᱟ ᱱᱟᱦᱟᱜ ᱡᱤᱨᱟ, ᱟᱫᱷᱟ ᱟᱫᱷᱟ ᱫᱷᱟᱨᱟᱧ ᱯᱚᱴᱟᱣ ᱠᱮᱫ, ᱟᱹᱰᱤ ᱰᱷᱮᱨ ᱰᱷᱮᱨ ᱫᱚ ᱵᱟᱝ ᱜᱮ᱾ ᱟᱨ ᱱᱟᱥᱮᱱᱟᱜ ᱯᱷᱩᱴᱚᱱ ᱢᱮᱱᱟᱜᱼᱟ ᱤᱧ ᱴᱷᱮᱱ, ᱯᱷᱩᱴᱚᱱᱤᱧ ᱢᱮᱥᱟᱭᱮᱫᱼᱟ᱾ ᱱᱚᱣᱟ ᱫᱚ ᱠᱟᱹᱴᱤᱡ ᱥᱚ ᱥᱚᱸᱫᱷᱟᱲ ᱨᱟᱠᱟᱵ ᱧᱚᱜᱟᱭ ᱯᱷᱩᱴᱚᱱ ᱛᱮᱫᱚ, ᱚᱱᱟᱜᱮ ᱱᱟᱦᱟᱜ ᱯᱷᱩᱴᱚᱱᱤᱧ ᱢᱮᱥᱟ ᱠᱮᱜᱼᱟ᱾ ᱟᱨ ᱱᱤᱛᱚᱜ ᱫᱚ ᱢᱟᱹᱨᱤᱪ ᱱᱟᱦᱟᱜ ᱤᱧ ᱢᱮᱥᱟ ᱜᱚᱫᱮᱜᱼᱟ᱾ ᱟᱫᱚ ᱢᱟᱹᱨᱤᱪ ᱦᱟᱞᱠᱟ ᱥᱟ ᱱᱟᱦᱟᱜ ᱤᱭᱟᱹᱭᱮᱱᱟ, ᱯᱷᱨᱟᱭ ᱧᱚᱜ ᱮᱱᱟ᱾ ᱟᱨ ᱱᱤᱛᱚᱜ ᱫᱚ ᱯᱮᱸᱭᱟᱡᱽ ᱵᱚ ᱠᱚᱴᱟᱣᱟᱜᱼᱟ᱾ ᱡᱟᱦᱟᱸ ᱜᱮᱫ ᱞᱮᱜᱼᱟ ᱵᱚ, ᱚᱱᱟ ᱠᱚᱴᱟᱣᱟᱜᱼᱟ᱾ ᱱᱤᱛᱚᱜ ᱱᱚᱣᱟ ᱵᱨᱟᱣᱩᱱ ᱠᱟᱞᱟᱨ ᱦᱮᱡ ᱞᱮᱱᱠᱷᱟᱱ ᱦᱟᱸᱜ, ᱟᱫᱚ ᱚᱱᱟ ᱥᱟᱹᱨᱩ ᱟᱲᱟᱜ ᱨᱮᱭᱟᱜ ᱰᱟᱹᱲᱠᱟᱹ ᱛᱮᱫ, ᱚᱱᱟ ᱵᱚ ᱠᱚᱴᱟᱣᱟᱜᱼᱟ᱾ ᱟᱫᱚ ᱱᱮᱜᱼᱮ ᱱᱤᱱᱟᱹᱜ ᱡᱚᱡᱚ ᱢᱤᱫ ᱪᱩᱯᱩᱫ᱾ ᱱᱚᱜᱼᱚᱭ᱾ ᱟᱫᱚ ᱥᱟᱞᱟ ᱵᱟᱲᱟ ᱧᱚᱜ ᱠᱮᱜ ᱟᱹᱧ ᱦᱟᱸᱜ, ᱱᱚᱜᱼᱚ ᱱᱚᱝᱠᱟ ᱥᱤᱨ ᱠᱚ ᱛᱟᱦᱮᱱᱟ, ᱱᱚᱜᱼᱚ ᱱᱚᱝᱠᱟᱱᱟᱜ ᱠᱚᱧ ᱚᱪᱚᱜ ᱜᱤᱰᱤ ᱠᱟᱫᱟ᱾ ᱟᱨ ᱛᱤᱡᱩ ᱠᱚᱦᱚᱸ ᱠᱚ ᱛᱟᱦᱮᱱ ᱜᱮᱭᱟ, ᱛᱤᱥ ᱠᱚᱨᱮ ᱠᱚ ᱯᱚᱴᱚᱢ ᱟᱠᱟᱫ, ᱚᱠᱚᱭ ᱵᱟᱲᱟᱭᱟ ᱱᱟᱦᱟᱜ, ᱯᱮᱠᱤᱝ ᱠᱟᱜ ᱠᱚ᱾ ᱟᱫᱚ ᱚᱱᱟ ᱠᱚ ᱧᱮᱞ ᱵᱟᱲᱟ ᱧᱚᱜ ᱠᱟᱛᱮ, ᱟᱨ ᱱᱚᱜᱼᱚᱭ ᱦᱟᱸᱜ ᱵᱨᱟᱣᱩᱱ ᱠᱟᱞᱟᱨ ᱦᱩᱭ ᱤᱫᱤ ᱜᱚᱫᱚᱜ ᱠᱟᱱᱟ ᱦᱟᱸᱜ᱾ ᱟᱨ ᱱᱚᱣᱟ ᱫᱟᱜ ᱦᱚᱸ ᱛᱟᱵᱚ ᱞᱚᱞᱚᱭᱮᱱᱟ᱾ ᱱᱤᱛᱚᱜ ᱫᱚ ᱡᱚᱡᱚ ᱵᱚ ᱠᱷᱟᱸᱡᱚᱣᱟᱜᱼᱟ ᱞᱚᱞᱚ ᱫᱟᱜ ᱨᱮ, ᱟᱨ ᱜᱮᱥ ᱫᱚ ᱱᱟᱦᱟᱜ ᱵᱚ ᱚᱯᱷ ᱠᱟᱜᱼᱟ, ᱤᱱᱟᱹ ᱛᱮᱜᱮ ᱞᱩᱛᱷᱩᱨᱚᱜᱼᱟ ᱱᱟᱦᱟᱜ᱾ ᱛᱟᱵᱚ ᱵᱨᱟᱣᱩᱱ ᱠᱟᱞᱟᱨ ᱦᱩᱭᱮᱱᱟ᱾ ᱱᱤᱛᱚᱜ ᱫᱚ ᱱᱚᱣᱟ ᱥᱟᱹᱨᱩ ᱟᱲᱟᱜ ᱨᱮᱱᱟᱜ ᱰᱟᱹᱲᱠᱟᱹ ᱡᱚᱛᱚᱧ ᱠᱷᱟᱸᱡᱚ ᱠᱟᱜᱼᱟ᱾ ᱟᱨ ᱱᱚᱣᱟ ᱢᱤᱫ ᱰᱚᱸᱰᱮᱠ ᱠᱚᱵᱷᱚᱨ ᱠᱟᱜᱼᱟ ᱵᱚᱱ ᱟᱨ ᱡᱮᱢᱚᱱ ᱞᱟᱹᱜᱤᱫ ᱤᱥᱤᱱ ᱜᱚᱫᱚᱜᱼᱟ᱾ ᱟᱨ ᱤᱥᱤᱱ ᱞᱮᱱᱠᱷᱟᱱ ᱦᱟᱸᱜ ᱟᱲᱟᱜ ᱛᱮᱫ ᱵᱚᱱ ᱠᱷᱟᱸᱡᱚᱭᱟ᱾ ᱟᱫᱚ ᱱᱚᱜᱼᱚᱭ ᱛᱚᱨᱟ 5 ᱢᱤᱱᱤᱴ ᱠᱷᱟᱱ ᱜᱮ ᱱᱟᱦᱟᱜ ᱦᱩᱭ ᱜᱚᱫᱚᱜᱼᱟ᱾ ᱟᱨ ᱱᱚᱣᱟ ᱡᱚᱡᱚ ᱛᱟᱵᱚᱧ ᱟᱹᱨᱩᱵ ᱥᱟᱯᱷᱟ ᱠᱮᱜᱼᱟ᱾ ᱚᱠᱟ ᱠᱚᱨᱮ ᱠᱷᱚᱱ ᱠᱚ ᱦᱟᱞᱟᱝ ᱟᱹᱜᱩ ᱠᱟᱜ, ᱚᱠᱚᱭ ᱵᱟᱲᱟᱭᱟ, ᱚᱱᱟᱛᱮ ᱚᱲᱟᱜ ᱨᱮᱱᱟᱜ ᱠᱷᱚᱱ ᱥᱮ ᱡᱤᱱᱤᱥ ᱫᱚ᱾ ᱟᱫᱚ ᱟᱹᱰᱤ ᱫᱷᱟᱣ ᱤᱧ ᱟᱹᱨᱩᱵ ᱠᱮᱜᱼᱟ᱾ ᱱᱤᱛᱚᱜ ᱫᱚ ᱞᱚᱞᱚ ᱫᱟᱜ ᱨᱤᱧ ᱪᱟᱰᱚ ᱠᱟᱜᱼᱟ᱾ ᱠᱟᱹᱴᱤᱡ ᱢᱤᱫ ᱰᱚᱸᱰᱮᱠ ᱞᱚᱞᱚᱜ ᱢᱟ, ᱱᱚᱨᱚᱢᱚᱜ ᱢᱟ, ᱟᱫᱚ ᱱᱟᱦᱟᱜ ᱥᱤᱯᱤ ᱦᱩᱭᱩᱜᱼᱟ᱾ ᱟᱨ ᱱᱚᱣᱟ 5 ᱢᱤᱱᱤᱴ ᱠᱷᱟᱱ ᱜᱮ ᱱᱟᱦᱟᱜ ᱦᱩᱭᱩᱜᱼᱟ᱾ ᱟᱨ ᱱᱚᱣᱟ ᱡᱚᱡᱚ ᱡᱚᱛᱚᱧ ᱱᱚᱣᱟ ᱨᱤᱧ ᱥᱟᱢᱵᱟᱣ ᱠᱟᱜᱼᱟ᱾ ᱟᱨ ᱱᱤᱛᱚᱜ ᱫᱚ ᱱᱟᱦᱟᱜ ᱟᱹᱰᱤ ᱡᱳᱨ ᱥᱟᱹᱨᱩ ᱟᱲᱟᱜ, ᱟᱨ ᱢᱤᱫ ᱫᱤᱱ ᱤᱧ ᱪᱟᱞᱟᱜᱼᱟ ᱟᱨ ᱢᱤᱫ ᱴᱷᱮᱱ ᱟᱹᱰᱤ ᱡᱳᱨ ᱟᱲᱟᱜ ᱟᱠᱟᱱᱟ, ᱚᱸᱰᱮ ᱠᱷᱚᱱ ᱱᱤᱛᱚᱜ ᱫᱚ ᱥᱟᱹᱨᱩ ᱟᱲᱟᱜ ᱜᱤᱧ ᱡᱚᱢᱟ᱾ ᱱᱤᱭᱟᱹ ᱥᱤᱡᱤᱱ ᱜᱮ ᱢᱤᱫ ᱵᱮᱲᱟ ᱜᱮ ᱧᱟᱢᱚᱜᱼᱟ ᱥᱟᱹᱨᱩ ᱟᱲᱟᱜ ᱫᱚ᱾ ᱟᱨ ᱡᱟᱹᱯᱩᱫ ᱫᱤᱱ ᱪᱟᱵᱟᱭᱮᱱ ᱠᱷᱟᱱ ᱫᱚ ᱥᱟᱹᱨᱩ ᱟᱲᱟᱜ ᱦᱚᱸ ᱪᱟᱵᱟᱭᱮᱱᱟ᱾ ᱚᱱᱟᱛᱮ ᱡᱟᱹᱯᱩᱫ ᱫᱤᱱ ᱨᱮ ᱫᱩᱨ ᱫᱩᱨ ᱡᱚᱢ ᱢᱟ ᱥᱟᱹᱨᱩ ᱟᱲᱟᱜ ᱫᱚ᱾ ᱟᱨ ᱱᱚᱣᱟ ᱫᱚ ᱪᱮᱫ ᱥᱮ ᱵᱤᱱᱟᱹ ᱥᱟᱨᱣᱟᱜ ᱦᱚᱲᱢᱚ ᱞᱟᱹᱜᱤᱫ ᱦᱚᱸ ᱟᱹᱰᱤ ᱵᱮᱥᱟ᱾ ᱟᱫᱚ ᱟᱹᱰᱤ ᱰᱷᱮᱨ ᱰᱷᱮᱨ ᱵᱟᱝ ᱨᱮᱦᱚᱸ ᱚᱱᱟ ᱪᱟᱹᱴᱱᱤ ᱞᱮᱠᱟ ᱵᱮᱥ ᱜᱮ ᱵᱩᱡᱷᱟᱹᱜᱼᱟ, ᱰᱷᱮᱨ ᱡᱚᱢ ᱦᱚᱸ ᱵᱟᱭ ᱵᱷᱟᱹᱜᱤᱭᱟ᱾ ᱟᱨ ᱪᱚᱞᱚ ᱛᱚᱵᱮ ᱱᱚᱜᱼᱚᱭ 5 ᱢᱤᱱᱤᱴ ᱦᱩᱭᱮᱱ ᱛᱟᱵᱚᱱᱟ, ᱤᱥᱤᱱ ᱜᱚᱫ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ ᱛᱚᱨᱟ ᱤᱥᱤᱱ ᱮᱱᱟ᱾ ᱱᱚᱜᱼᱚᱭ ᱮᱱᱠᱷᱟᱱ ᱱᱤᱛᱚᱜ ᱫᱚ ᱟᱲᱟᱜ ᱵᱚ ᱠᱷᱟᱸᱡᱚᱜᱼᱟ᱾ ᱟᱫᱚ ᱱᱚᱜᱼᱚᱭ ᱛᱚᱨᱟ ᱱᱟᱦᱟᱜ ᱥᱟᱹᱨᱩ ᱟᱲᱟᱜ ᱠᱷᱟᱸᱡᱚ ᱦᱩᱭᱮᱱᱟ᱾ ᱱᱤᱛᱚᱜ ᱫᱚ ᱟᱨ ᱱᱚᱣᱟ ᱥᱤᱫ ᱡᱚᱦᱚᱜ ᱦᱚᱸ ᱚᱱᱟ ᱨᱟᱥᱟ ᱡᱩᱫᱤ ᱯᱟᱹᱥᱤᱨᱟᱢᱟ, ᱵᱟᱵᱟᱛᱟ, ᱟᱨ ᱜᱮᱫ ᱡᱚᱦᱚᱜ ᱦᱚᱸ ᱵᱟᱵᱟᱛᱟ, ᱚᱱᱠᱟ ᱫᱚ ᱚᱠᱚᱭ ᱠᱚᱪᱚᱝ, ᱡᱚᱛᱚ ᱦᱚᱲ ᱫᱚ ᱵᱟᱝ ᱜᱮ᱾ ᱟᱨ ᱟᱫᱚ ᱚᱱᱟ ᱫᱚ ᱥᱩᱱᱩᱢ, ᱛᱩᱲᱤ ᱥᱩᱱᱩᱢ, ᱱᱚᱰᱮ ᱥᱩᱱᱩᱢ ᱚᱡᱚᱜᱟᱜ ᱛᱮᱦᱚᱸ ᱪᱟᱵᱟᱜᱼᱟ, ᱵᱟᱠᱷᱟᱱ ᱫᱚ ᱞᱤᱢᱵᱩ ᱨᱟᱥᱟ ᱚᱱᱟ ᱞᱟᱜᱟᱣᱟᱜ ᱛᱮᱦᱚᱸ, ᱚᱱᱟ ᱛᱮᱦᱚᱸ ᱪᱟᱵᱟᱜᱼᱟ᱾ ᱟᱨ ᱱᱚᱣᱟ ᱫᱚ ᱱᱟᱦᱟᱜ ᱡᱚᱡᱚ ᱠᱷᱚᱴᱟ ᱡᱤᱱᱤᱥ, ᱩᱞ, ᱟᱢᱵᱽᱲᱟ, ᱡᱟᱦᱟᱱᱟᱜ ᱜᱮ ᱱᱟᱦᱟᱜ, ᱱᱚᱣᱟ ᱫᱚ ᱚᱱᱟ ᱜᱟᱜᱟᱛ ᱪᱟᱵᱟᱜ ᱵᱟᱠᱷᱨᱟ ᱜᱮ ᱢᱮᱥᱟᱣᱟᱜ ᱟᱠᱚ᱾ ᱟᱨ ᱵᱟᱢ ᱢᱮᱥᱟᱣᱟᱜ ᱠᱷᱟᱱ ᱠᱷᱚᱴᱟ ᱡᱤᱱᱤᱥ, ᱟᱨ ᱡᱟᱦᱟᱱᱟᱜ ᱜᱮ, ᱟᱲᱟᱜ ᱦᱚᱸ ᱠᱷᱚᱴᱟ ᱡᱤᱱᱤᱥ, ᱟᱲᱟᱜ, ᱢᱟᱴᱷᱟ ᱟᱲᱟᱜ ᱦᱚᱸ, ᱠᱟᱹᱣᱨᱟᱹ ᱟᱲᱟᱜ ᱦᱚᱸ, ᱚᱱᱟ ᱛᱮᱦᱚᱸ ᱱᱚᱣᱟ ᱪᱟᱵᱟᱜ ᱜᱮᱭᱟ ᱜᱟᱜᱟᱛ᱾ ᱠᱷᱚᱴᱟ ᱡᱤᱱᱤᱥᱮᱢ ᱢᱮᱥᱟᱣᱟᱜ ᱠᱷᱟᱱ ᱜᱮ, ᱟᱨ ᱵᱟᱠᱷᱟᱱ ᱞᱤᱢᱵᱩ ᱨᱟᱥᱟ ᱦᱚᱸ ᱪᱚᱰᱨᱚᱡᱟᱜᱼᱟᱢ, ᱚᱱᱟ ᱛᱮᱦᱚᱸ ᱪᱟᱵᱟᱜᱼᱟ, ᱵᱟᱭ ᱜᱟᱜᱟᱛᱟ᱾ ᱟᱨ ᱱᱚᱝᱠᱟ ᱱᱟᱦᱟᱜ᱾ ᱟᱨ ᱱᱚᱣᱟ ᱥᱟᱹᱨᱩ ᱟᱲᱟᱜ ᱫᱚ ᱢᱤᱫ ᱰᱚᱸᱰᱮᱠ ᱠᱷᱟᱱ ᱜᱮ ᱜᱟᱛᱮ ᱠᱚ ᱯᱩᱨᱟᱹ᱾ ᱚᱱᱟ ᱛᱮᱜᱮ ᱪᱟᱸᱫᱚ ᱵᱚᱸᱜᱟ ᱫᱚ ᱟᱥᱟᱲ ᱫᱤᱱᱮ ᱱᱚᱣᱟ ᱫᱚᱭ ᱵᱮᱱᱟᱣ ᱟᱠᱟᱫᱼᱟ, ᱪᱮᱫᱟᱜ ᱥᱮ ᱵᱟᱰᱟᱭ ᱜᱮᱭᱟ ᱵᱚ ᱟᱥᱟᱲ ᱫᱤᱱ ᱫᱚ ᱟᱹᱰᱤ ᱜᱟᱱ ᱠᱟᱹᱢᱤ, ᱵᱟᱹᱫᱽ ᱠᱟᱹᱢᱤ᱾ ᱮᱱᱠᱷᱟᱱ ᱱᱚᱣᱟ ᱫᱚ ᱵᱟᱲᱜᱮ ᱨᱮ ᱟᱲᱟᱜ ᱟᱨ ᱦᱚᱨᱚᱵᱚᱨᱚᱢ ᱥᱤᱫ ᱟᱹᱜᱩ ᱠᱮᱜᱼᱟ ᱟᱨ ᱥᱮᱸᱜᱮᱞ ᱪᱮᱞᱟᱝ ᱨᱮᱢ ᱠᱷᱟᱸᱡᱚ ᱠᱮᱜᱼᱟ, ᱥᱮᱸᱜᱮᱞ ᱮᱢ ᱡᱩᱞ ᱠᱮᱜᱼᱟ, ᱵᱟᱥ ᱠᱷᱟᱫᱟᱲ ᱠᱷᱟᱫᱟᱲ ᱦᱮᱰᱮᱡ ᱮᱱᱟ, ᱤᱥᱤᱱ ᱮᱱᱟ᱾ ᱟᱨ ᱚᱱᱟ ᱛᱮᱜᱮ ᱪᱟᱸᱫᱚ ᱵᱚᱸᱜᱟ ᱫᱚ ᱟᱹᱰᱤ ᱱᱟᱯᱟᱭ ᱱᱚᱣᱟ ᱟᱥᱟᱲ ᱫᱤᱱ ᱜᱮ, ᱡᱟᱹᱯᱩᱫ ᱫᱤᱱ ᱜᱮ ᱱᱚᱣᱟ ᱟᱲᱟᱜ ᱦᱚᱸ ᱥᱤᱨᱡᱟᱹᱣ ᱟᱠᱟᱫᱼᱟ᱾ ᱡᱟᱹᱯᱩᱫ ᱫᱤᱱ ᱪᱟᱵᱟᱭᱮᱱ ᱠᱷᱟᱱ ᱫᱚ ᱟᱨ ᱤᱭᱟᱹ ᱦᱚᱸ ᱪᱟᱵᱟ, ᱟᱲᱟᱜ ᱦᱚᱸ᱾ ᱪᱚᱞᱚ ᱛᱚᱵᱮ ᱱᱚᱣᱟ ᱱᱟᱦᱟᱜ 5-10 ᱢᱤᱱᱤᱴ ᱠᱷᱟᱱ ᱜᱮ ᱤᱥᱤᱱ ᱜᱚᱫᱚᱜᱼᱟ᱾ ᱟᱨ ᱱᱚᱣᱟ ᱡᱚᱡᱚ ᱱᱟᱦᱟᱜ ᱞᱩᱴᱩᱨ ᱦᱩᱭᱮᱱᱟ᱾ ᱟᱨ ᱢᱤᱫ ᱰᱚᱸᱰᱮᱠ ᱱᱚᱣᱟ ᱤᱥᱤᱱ ᱤᱥᱤᱱ ᱛᱮᱜᱮ ᱱᱟᱦᱟᱜ ᱱᱚᱣᱟ ᱦᱚᱸ ᱥᱤᱯᱤ ᱜᱩᱸᱰᱟᱹ ᱜᱚᱫᱟᱹᱧ ᱱᱟᱦᱟᱜ᱾ ᱟᱨ ᱪᱚᱞᱚ ᱦᱩᱭ ᱤᱫᱤ ᱜᱚᱫ ᱮᱱᱟ ᱱᱟᱦᱟᱜ᱾ ᱱᱚᱣᱟ 10 ᱢᱤᱱᱤᱴ, 5 ᱢᱤᱱᱤᱴ ᱠᱷᱟᱱ ᱜᱮ ᱦᱩᱭ ᱜᱚᱫᱚᱜᱼᱟ᱾ ᱛᱟᱨᱯᱚᱨᱮ ᱱᱚᱣᱟ ᱤᱥᱤᱱ ᱧᱚᱜ ᱮᱱ ᱠᱷᱟᱱ ᱡᱚᱡᱚ ᱨᱟᱥᱟ ᱱᱟᱦᱟᱜ ᱤᱧ ᱠᱷᱟᱸᱡᱚᱣᱟᱜᱼᱟ᱾ ᱚᱱᱟ ᱠᱟᱹᱴᱤᱡ ᱢᱤᱫ ᱰᱚᱸᱰᱮᱠ ᱤᱧ ᱦᱮᱰᱮᱡ ᱦᱚᱪᱚᱣᱟᱜᱼᱟ᱾ ᱵᱟᱥ, ᱦᱩᱭᱮᱱᱟ᱾ ᱟᱨ ᱫᱚ ᱯᱩᱨᱟᱹ ᱥᱤᱵᱤᱞ ᱥᱤᱵᱤᱞ ᱡᱚᱢ ᱦᱩᱭᱩᱜᱼᱟ ᱱᱤᱭᱟᱹ ᱥᱮᱨᱢᱟ ᱨᱮᱱᱟᱝ᱾ ᱟᱫᱚ ᱜᱟᱛᱮ ᱠᱚ, ᱱᱤᱛᱚᱜ ᱫᱚ ᱱᱟᱦᱟᱜ ᱡᱚᱡᱚ ᱢᱮᱥᱟᱣᱟᱜ ᱫᱚ ᱵᱩᱞᱩᱝ ᱠᱟᱹᱴᱤᱡ ᱫᱚᱨᱠᱟᱨ ᱧᱚᱜᱚᱜᱼᱟ᱾ ᱟᱫᱚ ᱱᱤᱛᱚᱜ ᱫᱚ 5 ᱢᱤᱱᱤᱴ, ᱦᱳᱭ, ᱱᱚᱣᱟ ᱵᱩᱞᱩᱝ ᱮᱨ ᱠᱟᱛᱮ 5 ᱢᱤᱱᱤᱴ ᱤᱧ ᱤᱭᱟᱹᱭᱟ, ᱤᱥᱤᱱᱟ᱾ ᱟᱨ ᱛᱟᱭᱚᱢ ᱫᱚᱧ ᱪᱟᱠᱷᱟᱭᱟ, ᱵᱟᱠᱷᱟᱱ ᱦᱟᱸᱜ ᱜᱟᱜᱟᱛᱟ ᱦᱩᱭᱱᱟ ᱥᱮ ᱵᱟᱝᱟ᱾ ᱚᱱᱟ ᱡᱚᱡᱚ ᱨᱟᱥᱮ ᱤᱭᱟᱹ ᱠᱟᱛᱮ ᱱᱟᱦᱟᱜ ᱟᱨ ᱠᱟᱹᱴᱤᱡ ᱵᱩᱞᱩᱝ ᱫᱚᱨᱠᱟᱨᱚᱜᱼᱟ᱾ ᱚᱱᱟ ᱫᱚ ᱤᱥᱤᱱ ᱵᱟᱠᱷᱨᱟ ᱱᱟᱦᱟᱜ ᱞᱚᱜᱚᱱ ᱤᱥᱤᱱᱚᱜ ᱢᱟ, ᱚᱱᱟ ᱠᱷᱟᱹᱛᱤᱨ ᱱᱟᱦᱟᱜ ᱵᱩᱞᱩᱝ ᱤᱧ ᱮᱨ ᱠᱮᱜᱼᱟ᱾ ᱟᱫᱚ ᱜᱟᱛᱮ ᱠᱚ, ᱱᱚᱜᱼᱚᱭ ᱛᱟᱨᱟ ᱱᱟᱦᱟᱜ ᱨᱟᱥᱟᱧ ᱵᱮᱱᱟᱣ ᱜᱚᱫ ᱟᱠᱟᱜᱼᱟ᱾ ᱱᱚᱣᱟ ᱱᱟᱦᱟᱜ ᱤᱧ ᱫᱩᱞᱟᱜᱼᱟ᱾ ᱟᱨ ᱱᱮᱜᱼᱮ ᱱᱤᱱᱟᱹᱜ ᱱᱚᱜᱼᱚ ᱱᱚᱝᱠᱟᱧ ᱤᱭᱟᱹ ᱠᱮᱜᱼᱟ᱾ ᱱᱚᱣᱟ ᱫᱚ ᱱᱟᱦᱟᱜ ᱨᱟᱥᱟ ᱚᱰᱚᱠ ᱠᱟᱛᱮ ᱱᱚᱝᱠᱟ ᱥᱟᱨᱮᱡ ᱮᱱᱟ᱾ ᱟᱫᱚ ᱱᱚᱣᱟ ᱫᱚ ᱵᱟᱹᱧ ᱜᱤᱰᱤᱭᱟ ᱛᱟᱲᱟᱢ᱾ ᱟᱫᱚ ᱥᱚᱱᱟ ᱨᱮᱱᱟᱜ ᱯᱟᱜᱽᱨᱟ ᱱᱟᱦᱟᱜ ᱛᱤᱧ ᱚᱸᱡᱽᱨᱟ ᱧᱚᱜ ᱠᱟᱱᱟ᱾ ᱟᱨ ᱱᱚᱣᱟ ᱛᱤᱧ ᱥᱟᱯᱷᱟᱭᱟ ᱱᱟᱦᱟᱜ᱾ ᱟᱫᱚ ᱛᱟᱦᱮᱸ ᱦᱟᱛᱟᱲᱚᱜ᱾ ᱟᱨ ᱫᱟᱠᱟ ᱠᱚ ᱡᱚᱢ ᱦᱩᱭ ᱞᱮᱜᱮ᱾ ᱟᱫᱚ ᱱᱟᱦᱟᱜ ᱱᱚᱣᱟ ᱨᱮ ᱢᱤᱫ ᱰᱚᱸᱰᱮᱠ ᱱᱟᱦᱟᱜ ᱤᱧ ᱞᱩᱴᱷᱩᱨ ᱡᱟᱦᱟᱸ ᱞᱮᱠᱟ ᱱᱟᱦᱟᱜ ᱚᱱᱟ ᱨᱤᱧ ᱛᱚᱯᱟ ᱠᱟᱜᱼᱟ, ᱥᱚᱱᱟ ᱨᱮᱱᱟᱜ ᱯᱟᱜᱽᱨᱟ᱾ ᱟᱨ ᱱᱟᱦᱟᱜ ᱥᱟᱯᱷᱟᱜᱼᱟ ᱱᱚᱣᱟ ᱫᱚ, ᱚᱱᱟ ᱤᱭᱟᱹ ᱠᱚ ᱥᱟᱯᱷᱟ ᱟᱹᱰᱤ ᱪᱮᱦᱨᱟ᱾ ᱨᱩᱯᱟᱹ ᱠᱚᱦᱚᱸ ᱡᱚᱡᱚ ᱛᱮᱦᱚᱸ ᱟᱹᱰᱤ ᱪᱮᱦᱨᱟ ᱥᱟᱯᱷᱟᱜᱼᱟ᱾ ᱟᱨ ᱚᱱᱟᱛᱮ ᱱᱟᱦᱟᱜ ᱚᱱᱟ ᱫᱚ ᱵᱟᱹᱧ ᱜᱤᱰᱤ ᱦᱟᱛᱟᱲᱟ᱾ ᱫᱟᱠᱟ ᱠᱚ ᱡᱚᱢ ᱵᱟᱲᱟ ᱠᱟᱛᱮ ᱱᱟᱦᱟᱜ ᱪᱮᱫ ᱞᱮᱠᱟ ᱱᱟᱦᱟᱜ ᱤᱧ ᱥᱟᱯᱷᱟᱭᱟ, ᱚᱱᱟ ᱦᱚᱸᱧ ᱫᱮᱠᱷᱟᱣ ᱟᱯᱮᱭᱟ ᱛᱟᱵᱚ᱾ ᱟᱨ ᱪᱚᱞᱚ, ᱱᱤᱛᱚᱜ 5-10 ᱢᱤᱱᱤᱴ ᱱᱟᱦᱟᱜ ᱦᱩᱭ ᱥᱟᱹᱛ ᱜᱚᱫ ᱟᱠᱟᱱᱟ᱾ ᱟᱫᱚ ᱥᱟᱹᱨᱩ ᱟᱲᱟᱜ ᱦᱚᱸ ᱛᱟᱵᱚ ᱯᱩᱨᱟᱹ ᱤᱥᱤᱱ ᱮᱱᱟ ᱱᱟᱦᱟᱜ᱾ ᱛᱤᱱᱟᱹᱜ ᱪᱮᱦᱨᱟ ᱤᱥᱤᱱ ᱮᱱᱟ᱾ ᱟᱫᱚ ᱚᱠᱚᱭ ᱫᱚ ᱱᱚᱝᱠᱟ ᱜᱮᱠᱚ ᱠᱩᱥᱤᱭᱟᱜᱼᱟ, ᱱᱚᱝᱠᱟ ᱞᱚᱯᱚᱨ ᱞᱚᱯᱚᱨ ᱜᱮ᱾ ᱟᱫᱚ ᱤᱧ ᱫᱚ ᱱᱟᱦᱟᱜ ᱱᱚᱣᱟ ᱨᱟᱥᱮ ᱧᱚᱜᱟᱹᱧ ᱱᱟᱦᱟᱜ, ᱱᱚᱣᱟ ᱫᱩᱞ ᱠᱟᱛᱮ, ᱚᱱᱟᱛᱮ ᱰᱷᱮᱨ ᱫᱷᱟᱨᱟ ᱫᱟᱜ ᱱᱟᱦᱟᱜ ᱤᱧ ᱤᱭᱟᱹ ᱟᱠᱟᱜᱼᱟ, ᱛᱟᱞᱟ ᱵᱟᱹᱴᱤ ᱯᱩᱨᱟᱹ᱾ ᱪᱚᱞᱚ ᱛᱚᱵᱮ, ᱫᱩᱞ ᱦᱩᱭ ᱞᱮᱱ ᱜᱮ᱾ ᱚᱱᱠᱟ ᱱᱟᱦᱟᱜ, ᱟᱫᱚ ᱟᱸᱡᱮᱫᱚᱜᱼᱟ ᱱᱟᱦᱟᱜ ᱦᱮᱰᱮᱡ ᱛᱮ᱾ ᱠᱟᱹᱴᱤᱡ ᱡᱩᱞ ᱧᱚᱜᱚᱜ ᱟᱹᱧ ᱱᱟᱦᱟᱜ ᱥᱚᱠᱛᱚ ᱫᱷᱟᱨᱟ᱾ ᱟᱫᱚ ᱱᱚᱣᱟ ᱨᱮᱱᱟᱝ ᱟᱫᱷᱟ ᱱᱟᱦᱟᱜ ᱤᱧ ᱦᱮᱰᱮᱡ ᱟᱸᱡᱮᱫᱟ᱾ ᱟᱨ ᱦᱩᱭᱮᱱᱟ, ᱤᱥᱤᱱ ᱠᱚᱫᱚ ᱦᱩᱭ ᱥᱟᱹᱛ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱠᱷᱟᱹᱞᱤ ᱱᱚᱣᱟ ᱨᱟᱥᱮ ᱦᱮᱰᱮᱡ ᱮᱱ ᱠᱷᱟᱱ ᱨᱟᱹᱥᱩᱱᱤᱧ ᱠᱚᱴᱮᱡᱟ ᱞᱟᱥᱴ ᱨᱮ, ᱟᱨ ᱦᱩᱭᱮᱱ ᱛᱟᱵᱚᱱᱟ ᱡᱚᱢ ᱱᱤᱛᱚᱜ ᱫᱚ᱾ ᱪᱚᱞᱚ ᱛᱚᱵᱮ, 5-10 ᱢᱤᱱᱤᱴ ᱵᱚ ᱦᱮᱰᱮᱡ ᱦᱚᱪᱚᱣᱟᱜᱼᱟ᱾ ᱟᱫᱷᱟ ᱱᱚᱣᱟ ᱨᱮᱱᱟᱜ ᱟᱫᱷᱟ ᱞᱮᱱ ᱜᱮ, ᱟᱫᱚ ᱱᱟᱦᱟᱜ ᱜᱮᱥ ᱚᱯᱷ ᱦᱩᱭᱩᱜᱼᱟ᱾ ᱟᱨ ᱪᱚᱞᱚ᱾ ᱟᱫᱚ ᱜᱟᱛᱮ ᱠᱚ, ᱯᱩᱨᱟᱹ 10 ᱢᱤᱱᱤᱴ ᱫᱚ ᱦᱩᱭ ᱥᱟᱹᱛ ᱜᱚᱫ ᱟᱠᱟᱱᱟ᱾ ᱟᱨ ᱛᱤᱱᱟᱹᱜ ᱛᱟᱵᱚ ᱟᱸᱡᱮᱫ ᱮᱱᱟ ᱵᱚ ᱧᱮᱞᱟ᱾ ᱱᱤᱱᱟᱹᱜ ᱟᱸᱡᱮᱫ ᱜᱚᱫ ᱟᱠᱟᱱ ᱛᱟᱵᱚᱱᱟ᱾ ᱟᱨ ᱟᱹᱰᱤ ᱫᱚ ᱵᱟᱹᱧ ᱡᱩᱞᱟᱜ ᱛᱟᱦᱮᱸᱫ, ᱥᱞᱳ ᱢᱤᱰᱤᱭᱟᱢ ᱨᱤᱧ ᱮᱢ ᱞᱮᱫ ᱛᱟᱦᱮᱸᱫ ᱥᱮᱸᱜᱮᱞ ᱫᱚ᱾ ᱟᱫᱚ ᱱᱚᱜᱼᱚᱭ ᱱᱟᱦᱟᱜ ᱦᱩᱭ ᱥᱟᱹᱛ ᱜᱚᱫ ᱟᱠᱟᱱᱟ᱾ ᱟᱨ ᱠᱟᱹᱴᱤᱡ ᱱᱟᱦᱟᱜ ᱟᱸᱡᱮᱫᱚᱜᱼᱟ ᱱᱚᱣᱟ ᱫᱚ᱾ ᱪᱚᱞᱚ, ᱱᱤᱛᱚᱜ ᱫᱚ ᱨᱟᱹᱥᱩᱱ ᱵᱚ ᱠᱚᱴᱮᱡᱮᱜᱼᱟ᱾ ᱟᱨ ᱱᱮᱜᱼᱮ ᱱᱤᱱᱟᱹᱜ ᱱᱟᱦᱟᱜ ᱨᱟᱹᱥᱩᱱ, ᱟᱹᱰᱤ ᱰᱷᱮᱨ ᱫᱚ ᱵᱟᱝᱟ, ᱠᱟᱹᱴᱤᱡ ᱢᱟᱨᱟᱝ ᱢᱟᱨᱟᱝ ᱧᱚᱜ ᱜᱮᱭᱟ, ᱠᱮᱴᱮᱡ ᱠᱮᱴᱮᱡ ᱠᱷᱚᱸᱡᱚᱜᱼᱟ᱾ ᱟᱫᱚ ᱜᱟᱛᱮ ᱠᱚ, ᱦᱟᱯᱮ ᱵᱩᱞᱩᱝ ᱵᱚ ᱪᱟᱠᱷᱟ ᱧᱚᱜᱟ᱾ ᱱᱟᱥᱮᱱᱟᱜ ᱵᱟᱭ ᱟᱸᱫᱟᱦᱟ᱾ ᱡᱚᱡᱚ ᱠᱷᱟᱸᱡᱚ ᱠᱟᱛᱮ ᱫᱚ ᱵᱟᱹᱧ, ᱡᱚᱡᱚ ᱨᱟᱥᱮ ᱠᱷᱟᱸᱡᱚ ᱠᱟᱛᱮ ᱵᱟᱹᱧ ᱜᱟᱱᱚᱜᱼᱟ, 1 ᱪᱟᱢᱚᱪ ᱤᱧ ᱴᱚᱠᱟᱣᱟᱫᱼᱟ᱾ ᱟᱨ ᱫᱚᱦᱚᱧ ᱪᱟᱠᱷᱟ ᱜᱚᱫᱟ᱾ ᱱᱟᱥᱮᱱᱟᱜ ᱠᱟᱹᱴᱤᱡ, ᱢᱟᱱᱮ ᱮᱱᱟᱝ ᱟᱫᱷᱟᱧ ᱴᱚᱠᱟ ᱞᱮᱜᱼᱟ, ᱢᱮᱱᱠᱷᱟᱱ ᱢᱟ 2 ᱪᱟᱢᱚᱪ ᱯᱩᱨᱟᱹ ᱱᱮᱜ ᱱᱤᱱᱟᱹᱜ ᱦᱩᱰᱤᱧ ᱦᱩᱰᱤᱧ ᱛᱮ, ᱟᱹᱰᱤ ᱢᱟᱨᱟᱝ ᱫᱚ ᱵᱟᱭ ᱢᱟᱨᱟᱝᱟ ᱢᱚᱥᱞᱟ ᱠᱷᱟᱸᱡᱚᱣᱟᱜ ᱛᱤᱧ ᱱᱚᱣᱟ ᱫᱚ᱾ 2 ᱪᱟᱢᱚᱪ ᱢᱮᱱ ᱠᱟᱜ ᱢᱮ ᱞᱟᱜᱟᱜᱼᱟ᱾ ᱮᱱᱟᱝ ᱟᱫᱷᱟᱧ ᱤᱭᱟᱹ ᱞᱮᱜᱼᱟ, ᱱᱤᱛᱚᱜ 1 ᱪᱟᱢᱚᱪ ᱟᱫᱷᱟᱧ ᱴᱚᱠᱟᱣ ᱠᱮᱫ᱾ ᱦᱩᱭᱱᱟ᱾ ᱟᱨ ᱱᱚᱜᱼᱚᱭ ᱛᱟᱨᱟ ᱨᱟᱹᱥᱩᱱ ᱵᱚ ᱴᱚᱠᱟᱜᱼᱟ ᱱᱤᱛᱚᱜ ᱫᱚ᱾ ᱵᱟᱥ, ᱦᱩᱭᱮᱱ ᱛᱟᱵᱚᱱᱟ ᱱᱤᱛᱚᱜ ᱫᱚ᱾ ᱪᱚᱞᱚ, ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱱᱤᱛᱚᱜ ᱫᱚ ᱱᱟᱦᱟᱜ ᱱᱟᱥᱮᱱᱟᱜ ᱱᱟᱦᱟᱜ ᱵᱚ ᱨᱟᱲᱮᱡ ᱤᱫᱤᱜᱼᱟ ᱥᱮ, ᱮᱱᱠᱷᱟᱱ ᱱᱟᱥᱮᱱᱟᱜ ᱟᱸᱡᱮᱫᱚᱜᱼᱟ ᱫᱟᱜ᱾ ᱪᱚᱞᱚ, ᱱᱤᱝᱠᱟᱹ ᱜᱮ ᱧᱮᱞ ᱫᱟᱲᱮᱭᱟᱜ ᱠᱟᱱ ᱵᱚᱱ, ᱱᱚᱜᱼᱚᱭ ᱟᱫᱷᱟ ᱧᱚᱜ ᱠᱟᱱᱟ᱾ ᱚᱱᱟ ᱡᱟᱦᱟᱸ ᱛᱤᱱᱟᱹᱜ ᱫᱟᱜ ᱤᱧ ᱫᱩᱞ ᱞᱮᱫ ᱛᱟᱦᱮᱸ ᱫᱚ ᱡᱚᱡᱚ ᱨᱟᱥᱮ ᱱᱟᱦᱟᱜ, ᱫᱟᱜ ᱢᱟ ᱵᱟᱝᱟ᱾ ᱟᱨ ᱚᱱᱟ ᱨᱮ ᱟᱫᱷᱟ ᱠᱟᱱᱟ᱾ ᱟᱨ ᱠᱟᱹᱴᱤᱡ ᱱᱟᱦᱟᱜ ᱟᱫᱷᱟᱜᱼᱟ᱾ ᱪᱚᱞᱚ, ᱱᱤᱛᱚᱜ ᱫᱚ ᱵᱚᱱᱫ ᱠᱟᱜᱼᱟ ᱵᱚ᱾ ᱟᱨ ᱛᱮᱦᱮᱧᱟᱜ ᱥᱟᱹᱨᱩ ᱟᱲᱟᱜ ᱩᱛᱩ, ᱤᱧᱟᱹᱜ ᱩᱛᱩ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱟᱦᱟᱸᱭ ᱠᱚ ᱱᱟᱦᱟᱜ ᱱᱟᱣᱟ ᱜᱟᱛᱮ ᱠᱚᱯᱮ ᱧᱮᱞᱮᱜᱼᱟ ᱤᱧᱟᱹᱜ ᱤᱭᱩᱴᱩᱵᱽ, ᱩᱱᱠᱩ ᱫᱚ ᱥᱟᱵᱥᱠᱨᱟᱭᱤᱵᱽ ᱠᱟᱜ ᱯᱮ, ᱥᱟᱶᱛᱮ ᱵᱮᱞ ᱜᱷᱚᱱᱴᱟ ᱦᱚᱸ ᱚᱛᱟ ᱛᱟᱨᱟ ᱠᱟᱜ ᱯᱮ᱾ ᱟᱨ ᱪᱚᱞᱚ, ᱦᱩᱭᱱᱟ ᱜᱟᱛᱮ ᱠᱚ, ᱪᱚᱞᱚ ᱡᱚᱛᱚ ᱦᱚᱲ ᱛᱮᱜᱮ ᱵᱚ ᱡᱚᱢ ᱦᱟᱹᱴᱤᱧᱟ ᱛᱮᱦᱮᱧ ᱱᱚᱣᱟ ᱥᱮᱨᱢᱟ ᱨᱮᱱᱟᱝ ᱥᱟᱹᱨᱩ ᱟᱲᱟᱜ ᱩᱛᱩ᱾ ᱥᱮᱸᱜᱮᱞᱤᱧ ᱵᱚᱱᱫ ᱠᱮᱫ ᱛᱟᱵᱚᱱᱟ᱾ ᱛᱤᱱᱟᱹᱜ ᱪᱮᱦᱨᱟ ᱧᱮᱞᱚᱜ ᱠᱟᱱᱟ ᱱᱚᱜᱼᱚᱭ᱾ ᱫᱷᱩᱸᱜᱤᱭᱟᱹ ᱚᱰᱚᱠᱚᱜ ᱠᱟᱱᱟ ᱞᱚᱞᱚ ᱞᱚᱞᱚ᱾ ᱪᱚᱞ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨᱦᱚᱸ ᱱᱟᱣᱟ ᱵᱷᱤᱰᱤᱭᱳ ᱨᱮ ᱟᱨᱦᱚᱸ ᱱᱟᱣᱟ ᱧᱟᱯᱟᱢ ᱵᱚ ᱞᱚᱜᱚᱱ ᱜᱮ᱾ ᱪᱚᱞᱚ ᱛᱚᱵᱮ, ᱵᱟᱭ ᱵᱟᱭ᱾